ᱱᱟᱦᱟᱜ ᱠᱟᱹᱢᱤ ᱠᱚ ᱪᱟᱵᱟ ᱠᱟᱛᱮ ᱚᱰᱚᱠ ᱦᱩᱭᱱᱟ, ᱫᱟᱠᱟ ᱠᱚ ᱡᱚᱢ ᱵᱟᱲᱟ ᱦᱩᱭᱱᱟ᱾ ᱮᱸᱰᱮ ᱠᱷᱚᱱ ᱛᱮ ᱱᱟᱦᱟᱜ ᱥᱮᱴᱮᱨ ᱦᱩᱭᱩᱜᱼᱟ ᱯᱟᱞᱮ ᱟᱹᱭᱩᱵ 6 ᱵᱟᱡᱮ᱾ ᱛᱚ ᱡᱤᱵᱚᱱ ᱜᱮ᱾ ᱛᱚ ᱯᱷᱟᱭᱱᱟᱞᱤ ᱱᱤᱛᱚᱜ ᱨᱮᱰᱤ ᱦᱩᱭ ᱠᱟᱱᱟ ᱱᱟᱦᱟᱜ, ᱥᱮᱱ ᱦᱩᱭᱩᱜ ᱠᱟᱱᱟ᱾ ᱛᱚ ᱫᱮᱠᱷᱚ ᱵᱚᱥ ᱛᱮ ᱪᱮ ᱵᱟᱭᱤᱠ ᱛᱮ ᱱᱟᱦᱟᱜ ᱥᱮᱱ ᱦᱩᱭᱩᱜ ᱠᱟᱱᱟ᱾ ᱛᱚ ᱯᱤᱞᱟ ᱧᱮᱞ ᱜᱮ ᱦᱩᱭᱩᱜᱼᱟ, ᱵᱟᱭᱤᱠ ᱛᱮᱠᱚ ᱪᱟᱞᱟᱜ ᱠᱟᱱ ᱛᱟᱦᱮᱱᱟ, ᱵᱟᱭᱤᱠ ᱛᱤᱧ ᱪᱟᱞᱟᱜᱼᱟ, ᱟᱨ ᱵᱟᱠᱚ ᱤᱫᱤᱧ ᱠᱷᱟᱱ ᱫᱚ ᱱᱟᱦᱟᱜ ᱵᱚᱥ ᱛᱤᱧ ᱪᱟᱞᱟᱜᱼᱟ᱾ ᱛᱚ ᱵᱟᱨ ᱦᱚᱲᱤᱧ ᱢᱮᱛᱟ ᱞᱮᱫ ᱠᱤᱱᱟ, ᱫᱮᱠᱷᱚ ᱧᱮᱞ ᱦᱩᱭᱩᱜᱼᱟ ᱱᱟᱦᱟᱜ᱾ ᱟᱹᱰᱤ ᱢᱟᱱᱮ ᱪᱮᱫ ᱤᱧ ᱢᱮᱱᱟ, ᱫᱟᱜᱮᱜᱼᱟᱭ ᱠᱟᱹᱴᱤᱡ ᱠᱟᱹᱴᱤᱡ ᱱᱟᱦᱟᱜ, ᱟᱨ ᱦᱟᱞᱠᱟ ᱦᱟᱞᱠᱟᱭ ᱫᱟᱜᱮᱜᱼᱟ, ᱛᱟᱲᱟᱢ ᱛᱟᱲᱟᱢ ᱛᱮᱞᱮ ᱪᱟᱞᱟᱜ ᱠᱟᱱᱟ᱾ ᱟᱨ ᱛᱮᱦᱮᱧ ᱫᱚ ᱵᱟᱨᱚ ᱫᱚ ᱦᱩᱭᱩᱜ ᱠᱟᱱᱟ ᱱᱟᱦᱟᱜ, ᱛᱮᱦᱮᱧ ᱫᱚ ᱥᱚᱱᱤᱵᱟᱨ, ᱦᱟᱴ ᱦᱚᱸ ᱦᱟᱴ ᱫᱤᱱ ᱠᱟᱱᱟ ᱱᱟᱦᱟᱜ᱾ ᱟᱨ ᱠᱟᱹᱴᱤᱡ ᱠᱷᱟᱱ ᱱᱟᱦᱟᱜ ᱵᱚᱥ ᱴᱟᱺᱰᱤ ᱥᱮᱴᱮᱨᱚᱜᱼᱟ, ᱯᱩᱭᱥᱟᱹ ᱠᱚ ᱠᱟᱹᱴᱤᱡ ᱨᱟᱠᱟᱵ ᱛᱮ ᱱᱟᱦᱟᱜ ᱦᱩᱭᱩᱜᱼᱟ᱾ 100 ᱴᱟᱠᱟ ᱨᱟᱠᱟᱵ ᱦᱩᱭᱱᱟ, ᱚᱱᱟ ᱫᱚ ᱦᱩᱭᱩᱜ ᱠᱟᱱᱟ ᱜᱨᱟᱦᱚᱠ ᱠᱚ ᱥᱮᱵᱟ ᱠᱮᱱᱫᱨᱚ, ᱱᱚᱰᱮ ᱱᱟᱦᱟᱜ 100 ᱴᱟᱠᱟᱧ ᱨᱟᱠᱟᱵ ᱠᱮᱜᱼᱟ᱾ ᱟᱨ ᱚᱱᱟ ᱢᱟᱲᱟᱝ ᱥᱮᱫ ᱨᱮᱱᱟᱜ ᱵᱚᱥ ᱥᱴᱮᱱᱰ ᱢᱮᱱᱟᱜᱼᱟ᱾ ᱚᱱᱟ ᱛᱮᱫᱚ ᱵᱟᱹᱧ ᱪᱟᱞᱟᱜᱼᱟ, ᱚᱱᱟ ᱫᱚ ᱵᱟᱹᱧ ᱠᱩᱥᱤᱭᱟᱫᱟ᱾ ᱟᱨ ᱢᱤᱫᱴᱤᱡ ᱵᱚᱥ ᱤᱧ ᱦᱚᱨᱚᱭᱮᱜᱼᱟ, ᱚᱱᱟ ᱛᱮ ᱱᱟᱦᱟᱜ ᱤᱧ ᱪᱟᱞᱟᱜᱼᱟ᱾ ᱚᱱᱟ ᱫᱚ ᱵᱟᱢᱵᱟᱨᱤ ᱵᱚᱥ ᱠᱟᱱᱟ᱾ ᱟᱨ ᱢᱤᱫᱴᱤᱡ ᱞᱚᱠᱷᱢᱤ ᱵᱚᱥ ᱦᱤᱡᱩᱜ ᱠᱟᱱᱟ, ᱚᱱᱟ ᱛᱮ ᱱᱟᱦᱟᱜ ᱤᱧ ᱪᱟᱞᱟᱜᱼᱟ᱾ ᱚᱱᱟ ᱛᱮᱠᱷᱟᱱ ᱫᱚ ᱠᱟᱹᱴᱤᱡ ᱥᱩᱵᱤᱫᱷᱟ ᱧᱚᱜᱚᱜᱼᱟ᱾ ᱟᱨ ᱛᱟᱭᱱᱚᱢ ᱥᱮᱫ ᱫᱚ ᱡᱟᱢ ᱦᱚᱸ ᱡᱟᱢ ᱠᱟᱱᱟ ᱠᱚ ᱢᱮᱱᱮᱫᱼᱟ᱾ ᱟᱞᱚᱢ ᱢᱮᱱᱟ ᱠᱷᱮᱞᱴᱟ, ᱤᱧ ᱵᱟᱹᱧ ᱨᱚᱲ ᱫᱟᱲᱮᱭᱟᱜᱼᱟ᱾ ᱛᱚ ᱱᱤᱛᱚᱜ ᱫᱚ ᱱᱟᱦᱟᱜ ᱢᱤᱫᱴᱤᱡ ᱯᱟᱨᱴᱤ ᱢᱤᱫᱴᱤᱡ ᱧᱟᱢ ᱠᱮᱫᱟ ᱵᱚᱥ ᱨᱮ᱾ ᱛᱚ ᱱᱩᱠᱤᱱ ᱫᱚ ᱱᱟᱦᱟᱜ ᱚᱲᱟᱜ ᱛᱟᱹᱠᱤᱱ ᱫᱚ ᱠᱩᱢᱰᱟᱹ ᱱᱟᱹᱲᱤ ᱟᱨ ᱪᱟᱞᱟᱜ ᱠᱟᱱᱟ ᱠᱤᱱ ᱤᱭᱟᱹ ᱜᱩᱢᱯᱩᱨᱟ ᱱᱟᱦᱟᱜ ᱢᱤᱱᱟ ᱵᱟᱡᱟᱨ ᱧᱮᱞ ᱵᱟᱹᱡᱤ᱾ ᱟᱨ ᱱᱚᱰᱮ ᱫᱚ ᱱᱟᱦᱟᱜ ᱚᱠᱟᱨᱮ ᱢᱮᱱᱟᱜ ᱵᱤᱱᱟ ᱱᱟᱦᱟᱜ? ᱢᱚᱭᱫᱟᱱ ᱨᱮ᱾ ᱪᱮᱫ ᱵᱤᱱ ᱠᱟᱹᱢᱤᱭᱮᱫᱼᱟ? ᱜᱮᱥ ᱯᱮᱴᱨᱳᱞ᱾ ᱛᱚ ᱢᱟᱱᱮ ᱪᱮᱫ ᱞᱮᱠᱟ, ᱢᱟᱱᱮ ᱛᱤᱱᱟᱹᱜ ᱦᱚᱲ ᱯᱮ ᱠᱟᱹᱢᱤᱭᱮᱫᱼᱟ? ᱟᱞᱮ ᱠᱟᱹᱢᱤᱭᱟᱞᱮ ᱯᱟᱠᱟᱯᱟᱠᱤ 30-40᱾ ᱢᱟᱱᱮ ᱢᱤᱫᱴᱤᱡ ᱥᱤᱯᱴ᱾ ᱟᱪᱪᱷᱟ, ᱛᱮᱦᱮᱧ ᱱᱟᱦᱟᱜ ᱵᱤᱱ ᱪᱟᱞᱟᱜᱼᱟ, ᱜᱟᱯᱟ ᱚᱲᱟᱜ ᱱᱟᱦᱟᱜ ᱵᱤᱱ ᱦᱤᱡᱩᱜᱼᱟ? ᱛᱮᱦᱮᱧ ᱞᱤᱧ ᱪᱟᱞᱟᱜ ᱠᱟᱱᱟ ᱢᱮᱱᱟᱜ ᱛᱮ, ᱦᱮᱸ᱾ ᱜᱟᱯᱟ ᱞᱤᱧ ᱦᱤᱡᱩᱜᱼᱟ ᱟᱨᱦᱚᱸ᱾ ᱟᱪᱪᱷᱟ᱾ ᱦᱳᱭ, ᱱᱤᱛᱚᱜ ᱱᱟᱦᱟᱜ ᱧᱮᱞᱮᱫᱼᱟ ᱞᱤᱧ, ᱨᱮᱠᱚᱨᱰ ᱮᱱᱟ ᱪᱚ᱾ ᱦᱮᱡ ᱠᱟᱛᱮ ᱥᱩᱛ ᱠᱚ ᱧᱤᱫᱟᱹᱭᱮᱱᱟ ᱟᱨ ᱡᱟᱹᱯᱤᱫ ᱞᱮᱫ, ᱱᱤᱛᱚᱜ ᱵᱮᱨᱮᱫ ᱮᱱᱟᱹᱧ᱾ ᱛᱚ ᱜᱩᱰ ᱢᱚᱨᱱᱤᱝ, ᱟᱨ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ ᱛᱟᱵᱚ᱾ ᱡᱚᱦᱟᱨ ᱜᱮ᱾